ᱛᱚᱵᱮ ᱤᱧ ᱨᱮᱱ ᱜᱟᱛᱮ ᱠᱚ, ᱮ ᱤᱧ ᱨᱮᱱ ᱫᱩᱞᱟᱹᱲᱤᱭᱟᱹ ᱜᱟᱛᱮ ᱠᱚ ᱟᱨ ᱵᱚᱭᱦᱟ ᱢᱤᱥᱨᱟ ᱠᱚ ᱟᱨ ᱜᱚ ᱟᱨ ᱵᱟᱵᱟ ᱠᱚ, ᱛᱤᱦᱤᱧ ᱟᱯᱮ ᱫᱚ ᱧᱮᱞ ᱦᱚᱪᱚ ᱯᱮᱭᱟᱹᱧ ᱤᱧ ᱚᱠᱟᱛᱤᱧ ᱪᱟᱞᱟᱜ ᱠᱟᱱᱟ᱾ ᱤᱧ ᱢᱚᱛᱚ ᱫᱚ ᱵᱟᱝ, ᱤᱧᱟᱹᱜ ᱴᱤᱢ ᱨᱮᱱ ᱠᱚ ᱚᱠᱟ ᱛᱮᱞᱮ ᱪᱟᱞᱟᱜ ᱠᱟᱱᱟ, ᱚᱱᱟ ᱦᱚᱸᱯᱮ ᱧᱮᱞᱟ, ᱟᱨ ᱪᱮᱫ ᱞᱮ ᱪᱤᱠᱟᱹᱭᱟ, ᱚᱱᱟ ᱦᱚᱸᱯᱮ ᱧᱮᱞᱟ᱾ ᱟᱫᱚ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞ ᱞᱮᱠᱷᱟᱡ ᱜᱮ ᱚᱱᱟ ᱠᱚᱯᱮ ᱧᱮᱞᱟ, ᱟᱨ ᱮᱦᱚᱵ ᱠᱷᱚᱱ ᱢᱩᱪᱟᱹᱫ ᱫᱷᱟᱹᱨᱤᱡ ᱵᱟᱯᱮ ᱧᱮᱞ ᱞᱮᱠᱷᱟᱡ ᱪᱤᱠᱟᱹ ᱛᱮᱯᱮ ᱵᱩᱡᱷᱟᱹᱣᱟ ᱚᱠᱟ ᱟᱹᱛᱩ ᱞᱮ ᱪᱟᱞᱟᱜ ᱠᱟᱱᱟ, ᱪᱮᱫ ᱞᱮ ᱪᱤᱠᱟᱹᱭᱫᱟ, ᱪᱮᱫ ᱵᱟᱝ? ᱚᱱᱟ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞᱟ, ᱛᱚᱵᱮ ᱟᱱ ᱛᱮᱜᱮ ᱯᱮ ᱵᱩᱡᱷᱟᱹᱣ ᱫᱟᱲᱮᱭᱟᱜᱼᱟ ᱪᱮᱫ ᱞᱮ ᱪᱤᱠᱟᱹ ᱠᱮᱫᱟ, ᱪᱮᱫ ᱵᱟᱝ᱾ ᱚᱱᱟ ᱟᱹᱛᱩ ᱨᱮ ᱥᱮᱱ ᱠᱟᱛᱮ ᱱᱟᱴᱚᱠ ᱦᱩᱭᱩᱜᱼᱟ, ᱡᱟᱛᱨᱟ ᱱᱟᱴᱚᱠ ᱦᱩᱭᱩᱜᱼᱟ, ᱦᱚᱲ ᱠᱚᱠᱚ ᱡᱟᱢᱟᱜ ᱠᱟᱱᱟ᱾ ᱟᱨᱦᱚᱸ ᱪᱮᱫ ᱠᱚᱞᱮ ᱪᱤᱠᱟᱹᱭᱟ, ᱮᱱᱮᱡ ᱥᱮᱨᱮᱧ ᱦᱚᱸ ᱯᱟᱥᱮᱡ ᱦᱩᱭᱩᱜ ᱜᱮᱭᱟ᱾ ᱟᱫᱚ ᱛᱤᱱᱟᱹᱜ ᱤᱧ ᱩᱫᱩᱜ ᱫᱟᱲᱮᱭᱟᱵᱚᱱᱟᱧ, ᱩᱫᱩᱜ ᱟᱵᱚᱱᱟ᱾ ᱟᱫᱚ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱯᱮ, ᱛᱚᱵᱮ ᱟᱱ ᱛᱮᱜᱮ ᱯᱮ ᱵᱩᱡᱷᱟᱹᱣ ᱫᱟᱲᱮᱭᱟᱜᱼᱟ᱾ ᱢᱟ ᱛᱚᱵᱮᱧ ᱢᱚᱦᱰᱟᱜ ᱠᱟᱱ ᱛᱟᱵᱚᱱᱟ᱾ ᱫᱟᱲᱮᱭᱟᱜ ᱠᱟᱱᱟ ᱵᱚᱱ, ᱱᱤᱛ ᱫᱚ ᱮᱱᱮᱡ ᱠᱚ ᱥᱟᱯᱲᱟᱣ ᱠᱟᱱᱟ ᱡᱚᱵᱚᱨᱡᱚᱥᱛ, ᱟᱨ ᱢᱟᱹᱫᱟᱹᱲᱤᱭᱟᱹ ᱦᱚᱸᱠᱚ ᱥᱟᱯᱲᱟᱣ ᱠᱟᱱᱟ ᱡᱚᱵᱚᱨᱡᱚᱥᱛ᱾ ᱱᱤᱛ ᱫᱚ ᱮᱱᱮᱡ ᱠᱚᱞᱤᱧ ᱧᱮᱞ ᱦᱚᱪᱚᱭᱮᱫ ᱵᱚᱱᱟ ᱡᱚᱵᱚᱨᱡᱚᱥᱛ᱾ ᱟᱨᱦᱚᱸ ᱢᱮᱱᱟᱜ ᱠᱚᱣᱟ ᱟᱹᱰᱤ ᱜᱟᱫᱮᱞ ᱦᱤᱡᱩᱜ ᱠᱟᱱᱟ ᱠᱚ᱾ ᱟᱫᱚ ᱵᱟᱨᱭᱟ ᱠᱤᱱ ᱩᱥᱟᱹᱨᱟ ᱠᱤᱱ ᱥᱟᱯᱲᱟᱣ ᱥᱟᱹᱛ ᱠᱟᱱᱟ᱾ ᱧᱮᱞ ᱠᱚᱣᱟ ᱵᱚᱱ, ᱢᱤᱫ ᱜᱷᱟᱹᱲᱤ ᱵᱟᱫ ᱠᱷᱟᱡ ᱜᱮᱵᱚᱱ ᱧᱮᱞ ᱛᱤᱭᱳᱜ ᱠᱚᱣᱟ᱾ ᱮᱱᱛᱮᱫ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱮᱢ ᱧᱮᱞᱟ, ᱛᱚᱵᱮ ᱛᱷᱚᱨᱮᱢ ᱧᱮᱞ ᱪᱟᱵᱟᱭᱮᱭᱟ ᱡᱚᱛᱚ ᱦᱚᱲ ᱫᱚ᱾ ᱱᱩᱠᱤᱱ ᱢᱟ ᱮᱦᱚᱵ ᱨᱮᱱ ᱠᱟᱱ ᱠᱤᱱ, ᱟᱨᱦᱚᱸ ᱢᱮᱱᱟᱜ ᱠᱚᱣᱟ ᱱᱟᱛᱮ ᱢᱟᱹᱫᱟᱹᱲᱤᱭᱟᱹ ᱠᱚ ᱫᱩᱲᱩᱵ ᱵᱟᱲᱟ ᱟᱠᱟᱱᱟ ᱠᱚ᱾ ᱟᱨ ᱱᱩᱠᱩ ᱵᱚᱱ ᱧᱮᱞ ᱫᱟᱲᱮᱭᱟᱠᱚ ᱠᱟᱱᱟ ᱢᱟᱹᱫᱟᱹᱲᱤᱭᱟᱹ, ᱟᱨ ᱦᱟᱱᱮ ᱵᱟᱦᱟ ᱠᱚ ᱥᱟᱡᱟᱣ ᱥᱟᱯᱲᱟᱣ ᱠᱟᱛᱮ ᱪᱮᱫ ᱞᱮᱠᱟ ᱠᱷᱟᱛᱨᱟ ᱠᱚ ᱮᱱᱮᱡᱼᱟ, ᱪᱮᱫ ᱞᱮᱠᱟ ᱵᱟᱝ ᱵᱩᱡᱷᱟᱹᱣ ᱵᱟᱵᱚᱱ ᱧᱟᱢᱟ᱾ ᱟᱨ ᱢᱟᱹᱫᱟᱹᱲᱤᱭᱟᱹ ᱦᱟᱹᱱᱤ ᱵᱟᱭ ᱵᱟᱭ ᱫᱟᱭ ᱥᱮ ᱦᱟᱭ ᱠᱟᱱᱟ ᱵᱩᱡᱷᱟᱹᱣ ᱵᱟᱝ᱾ ᱟᱨ ᱱᱩᱭ ᱢᱟᱹᱫᱟᱹᱲᱤᱭᱟᱹ ᱪᱮᱫ ᱞᱮᱠᱟ ᱵᱚᱦᱚᱜ ᱨᱮ ᱫᱟᱹᱲᱦᱤ ᱠᱟᱱᱟ ᱥᱮ ᱛᱚᱞ ᱟᱠᱟᱫ ᱛᱟᱭᱟ ᱵᱩᱡᱷᱟᱹᱣ ᱜᱮ ᱵᱟᱝ᱾ ᱟᱨ ᱦᱟᱱᱮ ᱦᱟᱱᱛᱮ ᱵᱚᱱ ᱧᱮᱞ ᱫᱟᱲᱮᱭᱟᱜ ᱠᱟᱱᱟ ᱛᱩᱢᱫᱟᱜ ᱴᱟᱢᱟᱠ ᱟᱹᱰᱤ ᱢᱚᱡᱽ᱾ ᱟᱨᱦᱚᱸ ᱵᱚᱱ ᱧᱮᱞ ᱟᱵᱚᱱ ᱱᱟᱦᱟᱜ, ᱟᱨᱦᱚᱸ ᱠᱚ ᱦᱤᱡᱩᱜ ᱠᱟᱱᱟ ᱱᱟᱪᱚᱱᱤᱭᱟᱹ ᱠᱚ᱾ ᱱᱤᱛ ᱫᱚ ᱦᱩᱭᱱᱟ, ᱱᱤᱛᱚᱜ ᱮᱱᱮᱡ ᱥᱮᱨᱮᱧ ᱞᱟᱹᱜᱤᱫ ᱞᱮ ᱥᱟᱯᱲᱟᱣ ᱮᱱᱟ᱾ ᱱᱤᱛ ᱯᱮ ᱧᱮᱞ ᱞᱮᱭᱟ ᱱᱟᱦᱟᱜ ᱪᱮᱫ ᱞᱮᱠᱟ ᱞᱮ ᱮᱱᱮᱡ ᱥᱮᱨᱮᱧᱟ᱾ ᱱᱚᱜᱼᱚᱭ ᱪᱮᱫ ᱞᱮᱠᱟ ᱵᱟᱦᱟ ᱠᱚᱞᱮ ᱞᱟᱜᱟᱣ ᱟᱠᱟᱫᱟ, ᱡᱚᱛᱚ ᱦᱚᱲ ᱛᱩᱢᱫᱟᱜ ᱴᱟᱢᱟᱠ ᱞᱮ ᱜᱚᱜ ᱟᱠᱟᱫᱟ᱾ ᱫᱮᱞᱟ ᱱᱤᱛ ᱱᱚᱜᱼᱚᱭ ᱮᱱᱮᱡ ᱞᱟᱹᱜᱤᱫ ᱫᱚ ᱵᱟᱝ, ᱚᱠᱟ ᱥᱮᱫ ᱪᱚ? ᱦᱳᱭ, ᱮᱱᱮᱡ ᱞᱟᱹᱜᱤᱫ ᱜᱮ ᱦᱮᱡ ᱫᱚ ᱦᱮᱡ ᱠᱟᱱᱟ᱾ ᱦᱮᱸ, ᱮᱱᱮᱡ ᱞᱟᱹᱜᱤᱫ᱾ ᱦᱮᱸ, ᱫᱮᱞᱟ ᱢᱟ, ᱱᱟᱪᱚᱱᱤᱭᱟᱹ ᱠᱚ ᱢᱟ ᱱᱚᱰᱮ᱾ ᱮ ᱛᱩᱢᱵᱞᱤ, ᱛᱩᱢᱵᱞᱤ ᱜᱟ, ᱪᱩᱢᱠᱩ ᱟᱡ ᱜᱚᱜᱚ᱾ ᱚᱠᱟᱭᱮᱱᱟ? ᱮᱱᱟᱱ ᱨᱤᱧ ᱪᱟᱞᱟᱣ ᱞᱮᱱᱟ ᱦᱟᱹᱡᱨᱤ ᱠᱟᱹᱢᱤ, ᱱᱤᱛᱚᱜ ᱫᱟᱠᱟ ᱦᱚᱸ ᱨᱮᱸᱜᱮᱡ ᱤᱫᱤᱧ ᱠᱟᱱᱟ, ᱦᱮᱡ ᱦᱚᱸ ᱵᱟᱭ ᱦᱤᱡᱩᱜ ᱠᱟᱱᱟ᱾ ᱛᱩᱢᱵᱞᱤ᱾ ᱪᱮᱫ ᱮᱢ ᱦᱚᱦᱚᱭᱮᱫᱟ? ᱪᱮᱫ ᱤᱧ ᱦᱚᱦᱚᱭᱮᱫᱟ? ᱫᱟᱠᱟ ᱫᱚ ᱵᱟᱝ ᱨᱮᱸᱜᱮᱡ ᱤᱫᱤᱧ ᱠᱟᱱᱟ ᱥᱮ ᱪᱮᱫ? ᱵᱟᱝ ᱨᱮᱸᱜᱮᱡ ᱠᱟᱱᱟ, ᱟᱢ ᱥᱩᱨ ᱨᱮ ᱢᱮᱱᱟᱹᱧ᱾ ᱪᱤᱠᱟᱹᱧ ᱧᱮᱧᱮᱞᱟ? ᱚᱱᱟ ᱱᱟᱠᱷᱟ ᱢᱮᱫ ᱢᱮᱱᱟᱜ ᱛᱤᱧᱟ ᱥᱮ ᱱᱚᱣᱟ ᱱᱟᱠᱷᱟ ᱢᱮᱱᱟᱜ ᱛᱤᱧᱟ? ᱢᱮᱫ ᱢᱟ ᱦᱟᱱᱛᱮ ᱦᱮᱱᱟᱜ ᱛᱟᱢ᱾ ᱵᱟᱠᱷᱟᱡ ᱫᱚ᱾ ᱚᱱᱟ ᱛᱮᱜᱮ ᱛᱚ᱾ ᱚᱱᱟ ᱛᱮᱜᱮ ᱛᱚ᱾ ᱪᱮᱫ ᱮᱢ ᱦᱚᱦᱚᱭᱮᱫᱟ? ᱪᱮᱫ ᱤᱧ ᱦᱚᱦᱚᱭᱮᱫᱟ? ᱫᱟᱠᱟ ᱫᱚ ᱵᱟᱢ ᱮᱢᱟᱹᱧᱟ ᱥᱮ ᱪᱮᱫ? ᱫᱟᱠᱟ? ᱤᱧ ᱵᱩᱨᱩᱠ ᱨᱮᱸᱜᱮᱡ ᱠᱟᱫᱤᱧᱟ᱾ ᱟᱢ ᱵᱩᱨᱩᱠ? ᱛᱚᱵᱮ ᱪᱮᱫ? ᱡᱚᱢ ᱜᱮᱭᱟ? ᱡᱚᱢ ᱜᱤᱭᱟᱹᱧ᱾ ᱛᱚᱵᱮ ᱫᱚ ᱵᱟᱢ ᱡᱚᱢᱟ᱾ ᱚᱠᱟ ᱞᱮᱠᱟᱢ ᱟᱹᱭᱩᱵ ᱦᱚᱲ ᱜᱮᱭᱟ ᱢᱟᱥᱮ? ᱵᱟᱹᱧ ᱡᱚᱢᱟ ᱫᱟᱠᱟ᱾ ᱫᱟᱠᱟ ᱟᱹᱜᱩᱧ ᱢᱮ ᱩᱥᱟᱹᱨᱟ᱾ ᱨᱮᱸᱜᱮᱡ ᱮᱢᱮ ᱜᱮᱭᱟ? ᱨᱮᱸᱜᱮᱡ ᱤᱧ ᱜᱮᱭᱟ᱾ ᱫᱟᱠᱟ ᱟᱹᱜᱩᱧ ᱢᱮ ᱛᱮ᱾ ᱦᱮᱸ᱾ ᱟᱪᱪᱷᱟ᱾ ᱫᱟᱠᱟᱧ ᱡᱚᱢᱟ ᱥᱮ ᱟᱹᱣᱨᱤ? ᱡᱚᱢ ᱢᱮ᱾ ᱚᱠᱟ ᱞᱮᱠᱟᱭᱟ ᱱᱩᱭ ᱜᱚᱜᱚ ᱦᱚᱲ ᱫᱚᱭᱟ? ᱢᱟ ᱟᱪᱪᱷᱟ, ᱵᱟᱹᱴᱤ ᱦᱚᱯᱚᱱ ᱨᱮᱫᱚ ᱩᱛᱩ ᱠᱚ ᱮᱢᱚᱜᱼᱟ, ᱵᱟᱹᱴᱤ ᱦᱚᱯᱚᱱ ᱨᱮ ᱪᱮᱫ ᱮᱢ ᱠᱟᱹᱢᱤᱭᱟ? ᱢᱟ᱾ ᱪᱮᱫ ᱫᱷᱟᱨᱟᱭᱟ? ᱫᱟᱹᱞᱮᱢ ᱞᱩ ᱟᱠᱟᱫ ᱫᱚ, ᱚᱱᱟ ᱢᱟᱧ ᱧᱮᱞ ᱠᱮᱫ᱾ ᱚᱱᱟ ᱫᱚ ᱪᱟᱹᱴᱱᱤᱭᱟ? ᱤᱧ ᱛᱮᱜᱮ ᱪᱟᱹᱴᱱᱤᱭᱟ? ᱚᱠᱟᱨᱮ? ᱟᱪᱪᱷᱟᱧ ᱡᱚᱢ ᱮᱫᱟ᱾ ᱟᱪᱪᱷᱟ, ᱢᱤᱫ ᱫᱚᱢ ᱟᱵᱚ ᱠᱷᱟᱡ ᱢᱟᱱᱟ ᱠᱷᱟᱡ ᱫᱚ ᱵᱟᱭ ᱵᱚᱞᱚᱜ ᱠᱟᱱᱟ᱾ ᱢᱤᱫ ᱫᱚᱢ ᱫᱚᱠᱚ ᱡᱚᱢ᱾ ᱚᱠᱟ ᱥᱮᱫ ᱪᱟᱞᱟᱣ ᱮᱱᱟ? ᱟᱨ ᱪᱮᱫ ᱞᱮᱠᱟᱭ ᱡᱚᱢ ᱠᱮᱫᱟ? ᱯᱩᱨᱟᱹᱭ ᱠᱟᱛᱟ ᱠᱮᱫᱟ, ᱯᱩᱨᱟᱹ ᱵᱮ-ᱚᱡᱽ, ᱵᱮ-ᱚᱡᱽ᱾ ᱞᱮ ᱠᱟᱹᱢᱤ ᱞᱮᱫᱟ ᱞᱟᱝ, ᱚᱱᱟ ᱠᱟᱹᱢᱤ ᱯᱚᱭᱥᱟᱢ ᱚᱠᱟ ᱠᱮᱫᱟ? ᱦᱮᱸ, ᱨᱟᱯᱟᱜ ᱜᱮ᱾ ᱚᱠᱟᱨᱮ ᱯᱮ? ᱛᱤᱥ ᱨᱮᱞᱟᱝ ᱠᱟᱹᱢᱤ ᱞᱮᱫᱟ? ᱚᱠᱟᱨᱮ? ᱩᱱᱤ ᱠᱤᱥᱟᱹᱬ ᱴᱷᱮᱱ, ᱩᱱᱤ ᱵᱷᱚᱫᱨᱮ ᱠᱤᱥᱟᱹᱬ ᱴᱷᱮᱱ ᱞᱟᱝ ᱠᱟᱹᱢᱤ ᱞᱮᱫᱟ, ᱚᱱᱟ ᱯᱚᱭᱥᱟᱢ ᱚᱠᱟ ᱠᱮᱫᱟ? ᱤᱧᱮᱢ ᱦᱟᱹᱴᱤᱧ ᱠᱟᱣᱫᱤᱧ ᱜᱮᱭᱟ? ᱟᱨᱮ ᱵᱟᱯ ᱨᱮ, ᱚᱱᱟ ᱯᱚᱭᱥᱟ, ᱚᱱᱟ ᱯᱚᱭᱥᱟ ᱫᱚ ᱵᱟᱠᱚ ᱮᱢ ᱠᱟᱣᱫᱤᱧᱟ᱾ ᱚᱠᱟ ᱞᱟᱝ ᱠᱟᱹᱢᱤ ᱞᱮᱫ, ᱚᱱᱟ ᱯᱚᱭᱥᱟ ᱵᱟᱠᱚ ᱮᱢ ᱠᱟᱣᱫᱤᱧ ᱛᱮ ᱚᱠᱟᱨᱮᱧ ᱮᱢᱟᱢᱟ? ᱤᱧ ᱪᱟᱞᱟᱣ ᱞᱮᱱᱟ᱾ ᱤᱢᱟᱹᱧᱟ ᱠᱚ ᱛᱚᱵᱮ ᱥᱮ ᱮᱢᱟᱢᱟ᱾ ᱤᱧ ᱪᱟᱞᱟᱣ ᱞᱮᱱᱟ, ᱢᱮᱱᱫᱟᱭ ᱩᱱᱤᱧ ᱮᱢ ᱠᱟᱣᱫᱮᱭᱟ, ᱴᱷᱩᱲᱠᱟᱹᱧ ᱮᱢ ᱠᱟᱣᱫᱮᱭᱟ᱾ ᱩᱱᱤ ᱞᱟᱹᱭᱫᱟ, ᱱᱚᱝᱠᱟ ᱟᱞᱚᱢ ᱢᱮᱱᱟ᱾ ᱩᱱᱟᱹᱜ ᱫᱤᱱ ᱠᱷᱚᱱ ᱢᱤᱫ ᱛᱮᱞᱟᱝ ᱠᱟᱹᱢᱤ ᱠᱟᱱᱟ, ᱠᱷᱟᱹᱞᱤ ᱱᱚᱝᱠᱟᱢ ᱮᱲᱮ ᱟᱹᱜᱩᱭᱤᱧᱟ᱾ ᱪᱮᱫ ᱤᱧ ᱵᱚᱨᱵᱟᱫ ᱠᱟᱛᱮ ᱤᱧᱮᱢ ᱮᱲᱮᱭᱤᱧᱟ ᱥᱮ ᱪᱮᱫ? ᱚᱠᱟ ᱞᱮᱠᱟᱭᱟ ᱱᱩᱭ ᱫᱚ? ᱵᱩᱡᱷᱟᱹᱣ ᱜᱮ ᱵᱟᱹᱧ ᱟᱢ ᱫᱚ ᱫᱤᱢᱟᱜᱽ ᱢᱮᱱᱟᱜ ᱛᱟᱢᱟ, ᱤᱧ ᱦᱚᱲᱢᱚ ᱢᱮᱱᱟᱜ ᱛᱤᱧᱟ᱾ ᱪᱮᱫ ᱮᱢ ᱵᱩᱡᱷᱟᱹᱣ ᱠᱮᱫᱟ, ᱦᱮᱸ? ᱤᱧ ᱠᱟᱹᱢᱤᱭᱟ, ᱯᱚᱭᱥᱟ ᱵᱟᱢ ᱮᱢᱟᱹᱧᱟ, ᱠᱟᱹᱢᱤᱭᱟ ᱯᱚᱭᱥᱟ? ᱟᱫᱚ ᱠᱟᱹᱢᱤ ᱢᱟᱞᱟᱝ ᱠᱟᱹᱢᱤ ᱞᱮᱫ ᱜᱮ, ᱟᱫᱚ ᱯᱚᱭᱥᱟ ᱵᱟᱭ ᱮᱢ ᱠᱟᱱ ᱠᱷᱟᱱ ᱪᱤᱠᱟᱹᱛᱤᱧ ᱮᱢᱟᱢᱟ ᱤᱧ ᱫᱚ? ᱪᱟᱞᱟᱜ ᱢᱟᱹᱞᱤᱠᱮ ᱤᱢᱟᱹᱧᱟ ᱛᱚᱵᱮ ᱥᱮ ᱤᱧ ᱮᱢᱟᱢᱟ᱾ ᱤᱧ ᱵᱷᱚᱫᱨᱮ ᱴᱷᱮᱱᱤᱧ ᱪᱟᱞᱟᱣ᱾ ᱦᱮᱸ᱾ ᱵᱷᱚᱫᱨᱮ ᱴᱷᱮᱱᱤᱧ ᱪᱟᱞᱟᱣ ᱠᱟᱱᱟ ᱟᱨᱮ ᱢᱮᱱᱫᱟ ᱩᱱᱤᱧ ᱮᱢ ᱠᱟᱫᱮᱭᱟ, ᱴᱷᱩᱲᱠᱟᱹᱧ ᱮᱢ ᱠᱟᱫᱮᱭᱟ᱾ ᱟᱪᱪᱷᱟ᱾ ᱟᱫᱚ ᱪᱮᱫᱟᱜ ᱵᱟᱢ ᱤᱢᱟᱹᱧ ᱠᱟᱱᱟ ᱚᱱᱟ ᱯᱚᱭᱥᱟ? ᱩᱥᱟᱹᱨᱟ ᱞᱟᱹᱭ ᱢᱮᱠᱷᱟᱱ ᱱᱤᱛ ᱤᱧ ᱮᱢᱟᱢᱟ᱾ ᱵᱟᱝᱠᱷᱟᱱ ᱩᱥᱟᱹᱨᱟ ᱯᱷᱳᱴᱳ ᱠᱚ ᱪᱮᱫ ᱛᱚᱵᱮ ᱫᱟᱞᱤᱧᱟ? ᱤᱧ ᱫᱚ ᱫᱟᱞ ᱫᱚ ᱵᱟᱝ, ᱯᱚᱭᱥᱟ ᱤᱢᱟᱹᱧ ᱢᱮ᱾ ᱯᱚᱭᱥᱟ? ᱦᱮᱸ᱾ ᱟᱫᱚ ᱵᱟᱭ ᱮᱢ ᱠᱟᱣᱫᱤᱧ ᱠᱷᱟᱱ ᱪᱤᱠᱟᱹᱛᱤᱧ ᱮᱢᱟᱢᱟ? ᱪᱤᱠᱟᱹᱛᱮ ᱵᱟᱭ ᱮᱢ ᱠᱟᱣ ᱢᱮᱭᱟ? ᱪᱤᱠᱟᱹᱛᱮ ᱵᱟᱝ? ᱟᱞᱚᱢ ᱛᱟᱢᱟᱥᱟᱧ ᱞᱟᱹᱭᱟᱢ ᱠᱟᱹᱱᱟᱹᱧ᱾ ᱟᱨᱮ! ᱪᱮᱫ ᱮᱢ ᱵᱩᱡᱽ ᱠᱮᱫᱟ? ᱟᱢ ᱦᱮᱸ? ᱟᱨᱦᱚᱸ ᱪᱷᱩᱨᱤᱢ ᱥᱟᱵᱟ? ᱟᱢ ᱜᱮ ᱪᱷᱩᱨᱤᱢ ᱥᱟᱵᱟ, ᱟᱢ ᱯᱚᱭᱥᱟᱢ ᱡᱚᱢ ᱠᱟᱱᱟᱢ, ᱪᱷᱩᱨᱤᱢ ᱥᱟᱵᱟ? ᱪᱮᱫᱟᱜ ᱱᱚᱰᱮᱢ ᱞᱤᱢᱵᱟᱹ ᱤᱫᱤᱧ ᱠᱟᱱᱟ ᱱᱚᱰᱮ ᱫᱚ? ᱯᱚᱭᱥᱟ ᱵᱟᱭ ᱮᱢ ᱠᱟᱣᱫᱤᱧ ᱠᱷᱟᱱ ᱪᱤᱠᱟᱹᱛᱤᱧ ᱮᱢᱟᱢᱟ? ᱪᱤᱠᱟᱹᱛᱮ ᱵᱚᱫᱨᱮ ᱢᱮᱱᱫᱟ ᱮᱢ ᱠᱟᱹᱫᱤᱧ ᱴᱷᱩᱲᱠᱟᱹ? ᱪᱤᱠᱟᱹᱛᱮ? ᱟᱨ ᱵᱟᱝᱠᱷᱟᱱ ᱱᱤᱛ ᱜᱮ ᱢᱟᱹᱡᱷᱤ ᱦᱟᱲᱟᱢ ᱴᱷᱮᱱ ᱤᱫᱤ ᱢᱮᱭᱟ᱾ ᱢᱟᱹᱡᱷᱤ ᱦᱟᱲᱟᱢ ᱴᱷᱮᱱ ᱤᱫᱤᱧᱟ? ᱱᱤᱛ ᱛᱮ ᱱᱚᱣᱟ ᱛᱟᱞᱟ ᱥᱩᱯᱩ ᱧᱟᱢᱚᱜ ᱧᱮᱞ ᱢᱮ᱾ ᱱᱚᱣᱟ ᱪᱮᱫ ᱠᱟᱱᱟ? ᱱᱚᱣᱟ ᱪᱮᱫ ᱠᱟᱱᱟ? ᱚᱱᱟ ᱫᱚ ᱵᱟᱹᱧ ᱵᱚᱛᱚᱨᱚᱜ ᱠᱟᱱᱟ᱾ ᱪᱮᱫ ᱛᱮᱵᱚᱱ ᱵᱚᱛᱚᱨᱚᱜᱼᱟ? ᱞᱟᱹᱭ ᱢᱮᱥᱮ᱾ ᱤᱧ ᱫᱚ ᱵᱟᱹᱧ ᱵᱚᱛᱚᱨᱚᱜ ᱠᱟᱱᱟ᱾ ᱪᱮᱫ ᱵᱚᱛᱚᱨᱚᱜ ᱠᱟᱱᱟᱢ? ᱞᱟᱹᱭ ᱢᱮ᱾ ᱤᱧ ᱵᱟᱹᱧ ᱵᱚᱛᱚᱨᱚᱜ ᱠᱟᱱᱟ᱾ ᱛᱤᱱᱟᱹᱜ ᱢᱟᱨᱟᱝ ᱤᱧ ᱮᱢ ᱵᱩᱡᱷᱟᱹᱣ ᱠᱮᱫᱟ, ᱦᱮᱸ? ᱤᱧ ᱮᱢ ᱫᱷᱚᱢᱠᱟᱣ ᱠᱮᱫᱟ, ᱦᱮᱸ? ᱢᱮᱱ ᱥᱟᱞᱟ ᱵᱤᱨᱤᱫᱚᱜ ᱢᱮ, ᱛᱤᱱᱟᱹᱜ ᱵᱮᱱ ᱞᱟᱹᱲᱦᱟᱹᱭ ᱠᱟᱱᱟᱭᱟ? ᱢᱮᱱᱭᱟ, ᱢᱮᱱᱭᱟ, ᱪᱷᱟᱰᱟᱜ ᱢᱮᱱᱭᱟ᱾ ᱢᱮᱱᱭᱟ, ᱛᱤᱱᱟᱹᱜ ᱵᱮᱱ ᱞᱟᱹᱲᱦᱟᱹᱭᱟ? ᱪᱷᱟᱰᱟᱜ ᱢᱮᱱᱭᱟ᱾ ᱪᱷᱟᱰᱟᱜ ᱢᱮᱱᱭᱟ, ᱛᱤᱱᱟᱹᱜ ᱵᱮᱱ ᱞᱟᱹᱲᱦᱟᱹᱭᱟ? ᱢᱟᱭᱟ, ᱥᱟᱞᱟ ᱥᱮᱛᱟᱜ ᱟᱹᱭᱩᱵ ᱵᱮᱱ ᱵᱟᱹᱲᱤᱡᱮᱭᱟ, ᱢᱮᱱᱭᱟ᱾ ᱵᱟᱭᱟ ᱠᱤᱱ ᱟᱸᱡᱚᱢᱮᱫ ᱠᱟᱱ᱾ ᱮᱭ, ᱞᱟᱹᱭ ᱢᱮ᱾ ᱦᱟᱯᱮ, ᱱᱚᱣᱟ ᱞᱟᱹᱭ ᱢᱮ, ᱯᱚᱭᱥᱟ ᱮᱢᱟᱹᱧ ᱢᱮ᱾ ᱪᱮᱫ ᱯᱚᱭᱥᱟ? ᱯᱚᱭᱥᱟ ᱵᱟᱭ ᱮᱢ ᱠᱟᱣᱫᱤᱧ ᱠᱷᱟᱱ ᱫᱚ ᱚᱠᱟᱨᱮ ᱯᱚᱭᱥᱟ? ᱦᱮᱸ? ᱞᱟᱹᱭ ᱢᱮ᱾ ᱞᱟᱹᱭ ᱢᱮ᱾ ᱵᱟᱭ ᱮᱢ ᱠᱟᱣᱫᱤᱧ ᱠᱷᱟᱱ᱾ ᱱᱤᱛᱚᱜ ᱫᱚ ᱨᱩᱣᱟᱹᱲᱚᱜ ᱠᱟᱱᱟᱞᱮ ᱚᱲᱟᱜ ᱛᱮ ᱵᱚᱞᱮ᱾ ᱦᱮᱸ ᱵᱚᱞᱮ᱾ ᱦᱮᱸ? ᱦᱮᱸ ᱵᱚᱞᱮ᱾ ᱦᱮᱸ ᱵᱚᱞᱮ᱾ ᱜᱟᱹᱰᱤ ᱨᱮᱞᱮ ᱫᱮᱡ ᱠᱟᱱᱟ ᱵᱚᱞᱮ, ᱱᱤᱱᱟᱹᱜ ᱦᱚᱲ ᱢᱮᱱᱟᱜ ᱞᱮᱭᱟ ᱵᱚᱞᱮ᱾ ᱦᱟᱹᱱᱤ ᱦᱟᱱᱛᱮ ᱨᱮ᱾ ᱦᱮᱸ ᱵᱚᱞᱮ᱾ ᱦᱟᱹᱱᱤ ᱵᱚᱞᱮ᱾ ᱟᱨᱦᱚᱸ ᱱᱟᱛᱮ ᱨᱮ ᱚᱠᱟ ᱥᱮᱫ ᱨᱮᱪᱚ ᱵᱚᱞᱮ ᱛᱤ ᱧᱮᱞ ᱧᱟᱢᱚᱜ ᱠᱟᱱ ᱛᱟᱭᱟ᱾ ᱦᱮᱸ, ᱵᱚᱞᱮ ᱨᱩᱣᱟᱹᱲᱚᱜ ᱠᱟᱱᱟᱞᱮ᱾